ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱨᱮᱯᱮ ᱛᱟᱦᱮᱸ ᱠᱚᱜᱼᱟ ᱟᱨ ᱟᱵᱚ ᱦᱚᱸ ᱱᱟᱯᱟᱭ ᱨᱮᱜᱮ ᱢᱮᱱᱟᱜ ᱵᱚᱱᱟ᱾ ᱱᱤᱛᱚᱜ ᱚᱰᱚᱠ ᱟᱠᱟᱱᱟ ᱵᱚ ᱵᱚᱦᱚᱲᱫᱟ ᱥᱮᱱ, ᱱᱚᱛᱮ ᱡᱟᱱᱟᱢ ᱚᱲᱟᱜ ᱥᱮᱱ᱾ ᱟᱨ ᱪᱮᱫ ᱠᱟᱹᱢᱤ ᱠᱚᱨᱮ ᱱᱟᱦᱟᱜ ᱵᱚ ᱪᱟᱞᱟᱜ ᱠᱟᱱᱟ, ᱚᱱᱟ ᱫᱚ ᱱᱟᱦᱟᱜ ᱤᱧ ᱵᱟᱲᱟᱭ ᱦᱚᱪᱚ ᱯᱮᱭᱟ᱾ ᱴᱟᱴᱠᱟ ᱫᱷᱟᱨᱟ ᱜᱮᱞᱮ ᱚᱰᱚᱠ ᱟᱠᱟᱱᱟ᱾ ᱱᱤᱛᱚᱜ ᱢᱮᱱᱟᱜ ᱞᱮᱭᱟ ᱨᱟᱭᱨᱚᱝᱯᱩᱨ ᱜᱚᱲᱦᱚ ᱥᱮᱫ ᱨᱮ᱾ ᱱᱚᱛᱮ ᱨᱮ ᱥᱟᱣᱩᱱᱰ ᱢᱮᱥᱤᱱ ᱢᱤᱫᱴᱟᱝ ᱱᱚᱛᱮ ᱨᱮ ᱨᱤᱯᱮᱭᱟᱨᱤᱝ ᱫᱚᱠᱟᱱ ᱢᱮᱱᱟᱜᱼᱟ᱾ ᱛᱚ ᱚᱸᱰᱮ ᱵᱟᱹᱵᱩ ᱟᱡ ᱵᱟᱵᱟ ᱵᱟᱹᱜᱤ ᱦᱚᱴᱚᱣᱟᱜ ᱠᱟᱱᱟ᱾ ᱟᱫᱚ ᱱᱟᱦᱟᱜ ᱞᱮ ᱪᱟᱞᱟᱜᱼᱟ᱾ ᱯᱩᱨᱟᱹ ᱥᱟᱹᱨᱫᱤ ᱥᱤᱛᱩᱝ ᱱᱤᱛᱚᱜ ᱥᱟᱰᱮ ᱠᱟᱱᱟ ᱛᱤᱱᱟᱹᱜ? ᱦᱟᱯᱮ ᱛᱟᱵᱚ, 12ᱴᱟ 7᱾ ᱟᱨ ᱯᱩᱨᱟᱹ ᱛᱮᱦᱮᱧ ᱫᱚ 38 ᱰᱤᱜᱽᱨᱤ ᱛᱮ ᱥᱤᱛᱩᱝ ᱮᱫᱟᱭ ᱛᱟᱵᱚ, ᱯᱩᱨᱟᱹ ᱦᱟᱭ ᱞᱮᱵᱮᱞ᱾ ᱛᱚ ᱴᱷᱤᱠ ᱜᱮᱭᱟ, ᱪᱚᱞᱚ ᱛᱮᱦᱮᱧᱟᱜ ᱵᱷᱤᱰᱤᱭᱳ ᱨᱮ ᱠᱚᱱᱴᱤᱱᱤᱭᱩ ᱨᱮ ᱛᱟᱦᱮᱱ ᱢᱟ ᱛᱟᱵᱚ᱾ ᱪᱮᱫ ᱞᱮᱠᱟ ᱪᱮᱫ ᱠᱚ ᱪᱤᱠᱟ ᱦᱩᱭᱩᱜ ᱠᱟᱱᱟ᱾ ᱟᱨ ᱢᱚᱴᱟ ᱜᱮ ᱧᱮᱞᱚᱜ ᱠᱟᱹᱱᱟᱹᱧ ᱯᱟᱞᱮᱱ, ᱟᱹᱰᱤ ᱢᱚᱴᱟ ᱜᱤᱧ ᱵᱩᱡᱷᱟᱹᱣᱮᱫᱼᱟ᱾ ᱟᱨ ᱵᱤᱱᱟᱹ ᱮᱥᱤ ᱛᱮᱫᱚ ᱵᱟᱝ ᱫᱩᱲᱩᱵ ᱠᱟᱱᱟ ᱜᱟᱹᱰᱤ ᱠᱚᱨᱮ ᱫᱚ, ᱮᱥᱤ ᱪᱟᱹᱞᱩ ᱟᱠᱟᱫ ᱞᱤᱧ ᱛᱮ ᱟᱡ ᱫᱚ ᱚᱰᱚᱠ ᱟᱠᱟᱱᱟᱭ᱾ ᱥᱯᱨᱟᱭᱤᱴ ᱟᱨ ᱜᱞᱩᱠᱚᱱ-ᱰᱤ᱾ ᱛᱟᱨᱯᱚᱨᱮ ᱤᱭᱟᱹ, ᱢᱮᱝᱜᱳ ᱡᱩᱥ᱾ ᱯᱮᱴᱨᱳᱞ ᱯᱟᱢᱯ ᱨᱮᱭᱟᱜ ᱫᱨᱤᱥᱥᱚ ᱛᱟᱵᱚ, ᱯᱩᱨᱟᱹ ᱞᱚᱢᱵᱟ ᱫᱷᱟᱲᱤ ᱯᱮᱴᱨᱳᱞ ᱞᱟᱹᱜᱤᱫ ᱱᱤᱛᱚᱜ ᱦᱚᱲ ᱯᱩᱨᱟᱹ ᱦᱟᱣᱟ᱾ ᱵᱟᱹᱧ ᱫᱮᱠᱷᱟᱣ ᱫᱟᱲᱮᱭᱟᱯᱮ ᱠᱟᱱᱟ ᱚᱰᱚᱠ ᱠᱟᱛᱮᱱ ᱫᱚ, ᱯᱩᱨᱟᱹ ᱠᱚ ᱞᱟᱭᱤᱱ ᱟᱠᱟᱱᱟ, ᱟᱞᱮ ᱦᱚᱸᱞᱮ ᱞᱟᱭᱤᱱ ᱟᱠᱟᱱᱟ᱾ ᱱᱤᱛᱚᱜ ᱞᱮ ᱥᱮᱴᱮᱨ ᱟᱠᱟᱱᱟ ᱛᱟᱵᱚ ᱵᱟᱜᱷᱟ ᱟᱹᱛᱩ, ᱟᱨ ᱡᱟᱛᱨᱟ ᱠᱚᱢᱟ ᱪᱟᱵᱟᱭᱮᱱᱟ, ᱯᱩᱨᱟᱹ ᱵᱟᱥᱠᱮ ᱟᱛᱮᱱ ᱞᱮ ᱦᱮᱡ ᱟᱠᱟᱱᱟ᱾ ᱟᱨ ᱱᱚᱰᱮ ᱞᱮ ᱦᱤᱡᱩᱜ ᱠᱟᱱ ᱫᱚ, ᱱᱚᱰᱮ ᱥᱩᱨ ᱱᱟᱦᱟᱜ ᱞᱮ ᱵᱚᱞᱚ ᱛᱚᱨᱟᱜ ᱠᱟᱱᱟ᱾ ᱱᱚᱰᱮ ᱫᱚ ᱦᱟᱛᱚᱢ ᱦᱚᱯᱚᱱ ᱮᱨᱟ ᱫᱟᱹᱭ ᱱᱟᱦᱟᱜ, ᱟᱨ ᱴᱷᱟᱶ ᱟᱠᱟᱱᱟᱭ, ᱡᱟᱶᱟᱭ ᱟᱠᱟᱱᱟᱭ ᱛᱮᱧᱟᱝ ᱚᱲᱟᱜ᱾ ᱟᱨ ᱱᱚᱰᱮ ᱞᱮ ᱵᱚᱞᱚ ᱛᱚᱨᱟᱜ ᱠᱟᱱᱟ, ᱟᱫᱚ ᱡᱤᱨᱟᱹᱣ ᱧᱚᱜ ᱟᱠᱟᱱᱟᱞᱮ᱾ ᱛᱮᱦᱮᱧ ᱯᱩᱨᱟᱹ ᱥᱤᱛᱩᱝ ᱮᱜᱼᱟᱭ ᱛᱟᱵᱚ᱾ ᱟᱨ ᱡᱚᱛᱚ ᱦᱚᱲ ᱧᱤᱫᱟᱹ ᱡᱟᱛᱨᱟ ᱠᱚ ᱧᱮᱞ ᱟᱠᱟᱫᱼᱟ ᱥᱮ, ᱮᱱᱠᱷᱟᱱ ᱡᱚᱛᱚ ᱠᱚ ᱡᱟᱹᱯᱤᱫ ᱵᱟᱲᱟ ᱟᱠᱟᱱᱟ ᱠᱚ, ᱧᱮᱞ ᱫᱟᱲᱮᱭᱟᱜ ᱠᱟᱱᱟ ᱯᱮ ᱡᱟᱸᱜᱟ ᱠᱚ᱾ ᱱᱩᱠᱤᱱ ᱵᱤᱱᱟᱹ ᱡᱟᱛᱨᱟ ᱧᱮᱞ ᱠᱚ᱾ ᱟᱨ ᱨᱩᱣᱟᱹᱲ ᱞᱮ ᱢᱮᱱᱮᱫᱼᱟ, ᱟᱫᱚ ᱫᱟᱹᱭ ᱢᱮᱱᱮᱫᱼᱟ ᱫᱟᱠᱟ ᱡᱚᱢ ᱛᱚᱨᱟᱭ ᱯᱮ, ᱡᱚᱢ ᱛᱚᱨᱟ ᱧᱚᱜᱟᱞᱮ᱾ ᱱᱚᱱᱛᱮ ᱨᱮ ᱤᱥᱤᱱ ᱵᱟᱲᱟ ᱟᱞᱮ ᱠᱟᱱᱟᱭ ᱥᱤᱛᱩᱝ ᱨᱮ᱾ ᱟᱨ ᱛᱟᱠᱚ ᱠᱤᱪᱨᱤᱡ ᱠᱚ ᱯᱮᱱ ᱛᱮᱠᱚ ᱰᱤᱡᱟᱭᱤᱱ ᱟᱠᱟᱫᱼᱟ᱾ ᱥᱤᱛᱩᱝ ᱨᱮᱞᱮ ᱪᱷᱩᱴᱟᱹᱣ ᱦᱚᱪᱚ ᱟᱠᱟᱫᱮᱭᱟ᱾ ᱜᱮᱥ ᱠᱚ ᱪᱟᱵᱟ ᱟᱠᱟᱱ ᱛᱟᱠᱚᱣᱟ ᱯᱟᱞᱮ, ᱥᱤᱛᱩᱝ ᱨᱮᱜᱮ ᱪᱷᱩᱴᱟᱹᱣ ᱟᱠᱟᱱᱟ᱾ ᱵᱮᱪᱟᱨᱟ ᱟᱞᱮ ᱞᱟᱹᱜᱤᱫ᱾ ᱢᱮᱫ ᱛᱟᱭ ᱧᱮᱞ ᱫᱟᱲᱮᱭᱟᱜ ᱠᱟᱱᱟ ᱪᱮᱫ ᱞᱮᱠᱟ ᱡᱟᱹᱯᱤᱫ ᱥᱟᱱᱟ ᱠᱟᱱᱟ᱾ ᱵᱟᱵᱟᱨᱮ᱾ ᱚᱠᱟᱛᱮ ᱦᱮᱡ ᱟᱠᱟᱱᱟ ᱢᱟᱢᱟ? ᱦᱮᱸ? ᱚᱠᱟᱛᱮ ᱵᱚ ᱦᱮᱡ ᱟᱠᱟᱱᱟ? ᱯᱷᱳᱱ ᱠᱚ ᱮᱢ ᱢᱮ, ᱯᱟᱜᱽᱞᱟᱜ ᱟᱭ᱾ ᱠᱚᱭ ᱢᱮ᱾ ᱠᱚᱭ ᱢᱮ ᱜᱚ᱾ ᱠᱩᱞᱩ ᱠᱩᱛᱩᱭ ᱟᱠᱟᱫ᱾ ᱧᱩᱨᱩ ᱠᱟᱜ ᱠᱷᱟᱱ 1600 ᱴᱟᱠᱟ᱾ ᱜᱳᱞ᱾ 1500 ᱴᱟᱠᱟ ᱦᱚᱞᱟ ᱢᱟᱦᱫᱮᱨ ᱜᱤᱧ ᱵᱮᱱᱟᱣ ᱟᱠᱟᱫ ᱛᱟᱞᱟᱝ᱾ ᱦᱳᱭ᱾ ᱰᱤᱥᱯᱞᱮ᱾ ᱟᱨ ᱱᱤᱛᱚᱜ ᱫᱚ ᱥᱮᱴᱮᱨ ᱩᱛᱟᱹᱨ ᱟᱠᱟᱱᱟᱞᱮ ᱛᱟᱵᱚᱱᱟ ᱱᱟᱹᱭᱦᱟᱹᱨ ᱨᱟᱲᱚᱢ ᱛᱮ, ᱵᱟᱹᱵᱩ ᱟᱡ ᱢᱟᱢᱟ ᱚᱲᱟᱜ᱾ ᱟᱨ ᱱᱚᱛᱮ ᱨᱮ ᱵᱟᱹᱵᱩ ᱟᱡ ᱟᱭᱳ ᱛᱟᱵᱚᱱ ᱞᱟᱸᱜᱟᱭᱮᱱᱟ ᱫᱟᱬᱟ ᱫᱟᱬᱟ ᱛᱮ, ᱟᱨ ᱥᱤᱛᱩᱝ ᱠᱟᱱᱟ ᱛᱮᱦᱮᱧ, ᱟᱨᱦᱚᱸ ᱛᱟᱹᱨᱩᱵ ᱜᱟᱹᱰᱤ ᱛᱮ ᱢᱮᱱᱛᱮ ᱱᱟᱥᱮᱱᱟᱜ ᱟᱨᱟᱢ ᱫᱷᱟᱨᱟ ᱛᱮᱞᱮ ᱦᱮᱡ ᱧᱚᱜ ᱮᱱᱟ᱾ ᱟᱫᱚ ᱜᱟᱹᱰᱤ ᱵᱷᱳᱨ ᱜᱮᱥᱮ ᱱᱟ ᱮᱥᱤ ᱪᱟᱹᱞᱩᱜ ᱠᱟᱱᱟ, ᱟᱨ ᱚᱰᱚᱠ ᱞᱮᱱᱠᱷᱟᱱ ᱢᱟ ᱥᱤᱛᱩᱝ ᱢᱟ ᱵᱩᱡᱷᱟᱹᱜ ᱠᱟᱱ ᱜᱮᱭᱟ᱾ ᱟᱨ ᱛᱤᱱᱟᱹᱜ ᱞᱟᱸᱜᱟ ᱫᱷᱟᱨᱟ ᱵᱩᱡᱷᱟᱹᱣ ᱛᱮ ᱨᱮᱥᱴ ᱜᱚᱫ ᱠᱟᱜᱼᱟᱭ᱾ ᱟᱨ ᱵᱟᱹᱵᱩ ᱫᱚ ᱡᱚᱴᱟᱣ ᱠᱚ ᱧᱟᱢ ᱠᱮᱫ ᱠᱚᱣᱟ, ᱵᱟᱹᱵᱩ ᱛᱟᱠᱚ ᱠᱚ, ᱫᱤᱫᱤ ᱛᱟᱠᱚ ᱠᱚ ᱦᱟᱱᱛᱮ ᱨᱮᱠᱚ ᱮᱱᱮᱡ ᱡᱚᱝ ᱠᱟᱱᱟ᱾ ᱟᱨ ᱪᱮᱫ ᱠᱷᱟᱹᱛᱤᱨ ᱱᱟᱜ ᱞᱤᱧ ᱦᱮᱡ ᱟᱠᱟᱱᱟ ᱛᱟᱵᱚᱱ, ᱚᱱᱟ ᱫᱚ ᱱᱟᱜ ᱢᱟᱲᱟᱝ ᱥᱮᱫ ᱤᱧ ᱞᱟᱹᱭ ᱟᱯᱮᱭᱟ᱾ ᱪᱮᱫ ᱢᱮᱱᱟᱜᱼᱟ? ᱴᱷᱤᱠ ᱜᱮᱭᱟ ᱛᱚᱵᱮ᱾ ᱟᱨ ᱱᱤᱛᱚᱜ ᱞᱮ ᱦᱮᱡ ᱮᱱᱟ ᱛᱟᱵᱚ ᱜᱟᱰᱟ ᱟᱲᱮ᱾ ᱟᱨ ᱵᱟᱵᱟ ᱦᱚᱸ ᱵᱤᱡᱤ ᱨᱮ ᱢᱮᱱᱟᱭᱟ, ᱟᱭᱳ ᱦᱚᱸ, ᱡᱚᱛᱚ ᱦᱚᱲ ᱵᱤᱡᱤ ᱨᱮ ᱢᱮᱱᱟᱜ ᱠᱚᱣᱟ᱾ ᱱᱚᱛᱮ ᱟᱞᱮ ᱥᱩᱢᱩᱝ ᱜᱮ ᱱᱟᱜ ᱞᱮ ᱦᱮᱡ ᱮᱱᱟ᱾ ᱱᱚᱜᱼᱚᱭ ᱵᱚᱨᱟ ᱠᱚᱞᱮ ᱥᱟᱵ ᱟᱠᱟᱫᱼᱟ, ᱢᱟᱱᱮ ᱡᱟᱦᱟᱱᱟᱜ ᱤᱫᱤ ᱜᱮ ᱱᱟᱜ ᱞᱮ ᱦᱮᱡ ᱟᱠᱟᱱᱟ᱾ ᱩᱞ ᱤᱫᱤ ᱞᱮ ᱦᱮᱡ ᱟᱠᱟᱱᱟ ᱛᱟᱵᱚ, ᱠᱟᱛᱷᱟ ᱫᱚ ᱪᱮᱫ ᱦᱚᱸ ᱵᱟᱝ᱾ ᱟᱹᱰᱤ ᱪᱮᱦᱨᱟ ᱱᱚᱣᱟ ᱡᱚᱡᱚ ᱜᱮ ᱟᱨ ᱵᱮᱥ ᱨᱚᱦᱚᱲᱚᱜᱼᱟ, ᱚᱱᱟᱛᱮ᱾ ᱟᱫᱚ ᱰᱟᱝ ᱠᱚᱫᱚ ᱵᱟᱞᱮ ᱟᱹᱜᱩ ᱠᱟᱜᱼᱟ, ᱵᱟᱹᱵᱩ ᱱᱟᱦᱟᱜ ᱟᱹᱜᱩᱭᱮᱫᱼᱟᱭ᱾ ᱢᱚᱴᱟ ᱜᱤᱧ ᱪᱟᱦᱮᱫ ᱫᱟ ᱤᱧ ᱢᱟ᱾ ᱟᱨ ᱪᱮᱫ ᱞᱮᱠᱟ ᱱᱟᱦᱟᱜ ᱡᱚ ᱟᱠᱟᱱᱟ, ᱛᱤᱱᱟᱹᱜ ᱞᱟᱹᱴᱩ ᱞᱟᱹᱴᱩ᱾ ᱱᱚᱰᱮ ᱫᱚ ᱛᱟᱦᱮᱱ ᱥᱮᱫᱟᱭ ᱵᱟᱜᱟᱱᱮᱫ ᱛᱟᱦᱮᱱᱞᱮ᱾ ᱱᱤᱛᱚᱝ ᱫᱚ ᱥᱟᱺᱜᱤᱧᱚᱜ ᱠᱟᱱᱟ ᱥᱮ, ᱥᱩᱨ ᱫᱷᱟᱨᱟ ᱨᱮᱠᱤᱱ ᱵᱟᱜᱟᱱᱮᱫᱼᱟ ᱟᱭᱳ ᱛᱟᱹᱠᱤᱱ᱾ ᱵᱟᱠᱷᱟᱱ ᱱᱚᱜᱼᱚᱭ ᱱᱚᱣᱟ ᱡᱟᱭᱜᱟ ᱨᱮᱫᱚ ᱵᱟᱵᱚ ᱵᱟᱜᱟᱱᱮᱫ ᱛᱟᱦᱮᱱ᱾ ᱜᱤᱫᱽᱨᱟᱹ ᱡᱚᱦᱚᱜ ᱫᱚ ᱫᱟᱜ ᱠᱚᱵᱚ ᱫᱩᱞ ᱵᱟᱲᱟ ᱟᱠᱟᱫ ᱜᱮᱭᱟ᱾ ᱢᱮᱱᱟᱜᱼᱟ ᱱᱚᱰᱮ᱾ ᱟᱨ ᱱᱚᱣᱟ ᱟᱫᱚ ᱱᱤᱛᱚᱝ ᱫᱚ ᱱᱚᱰᱮ ᱢᱟᱨᱮ ᱰᱷᱤᱨᱤᱱ ᱜᱮ ᱵᱟᱜᱟᱱᱮᱫᱼᱟ ᱠᱚ, ᱜᱷᱟᱸᱜᱽᱨᱟ ᱠᱚᱠᱚ ᱨᱚᱦᱚᱭ ᱟᱠᱟᱫᱼᱟ᱾ ᱱᱚᱜᱼᱚᱭ ᱛᱚ ᱩᱞ ᱫᱟᱨᱮ᱾ ᱫᱮᱡ ᱫᱟᱲᱮᱭᱟᱜ ᱟᱢ ᱪᱮ ᱜᱚ? ᱦᱟᱯᱨᱟ ᱢᱮᱱᱟᱜ ᱠᱚᱣᱟ᱾ ᱫᱮᱡ ᱵᱟᱭ ᱜᱟᱱᱚᱜᱼᱟ᱾ ᱦᱮᱸ? ᱠᱟᱰᱟ ᱡᱤᱞᱤᱧ ᱡᱚᱢ ᱟᱠᱟᱫ, ᱠᱟᱰᱟ ᱡᱤᱞᱤᱧ ᱡᱚᱢ ᱟᱠᱟᱫ, ᱮᱱᱠᱷᱟᱱ ᱵᱟᱠᱚ ᱩᱭᱦᱟᱹᱨᱟ᱾ ᱠᱟᱰᱟ ᱡᱤᱞᱤᱧ ᱡᱚᱢ ᱟᱠᱟᱫ, ᱠᱟᱰᱟ ᱡᱤᱞᱤᱧ ᱡᱚᱢ ᱟᱠᱟᱫ᱾ ᱢᱮᱱ ᱢᱮ ᱛᱚᱵᱮ᱾ ᱪᱮᱫ ᱞᱮᱠᱷᱟᱱ ᱠᱚ ᱟᱬᱜᱚᱱᱟ? ᱦᱮᱸ? ᱪᱮᱫ ᱞᱮᱠᱷᱟᱱ ᱠᱚ ᱟᱬᱜᱚᱱᱟ? ᱥᱟᱢᱴᱟᱣ ᱴᱷᱤᱠᱚᱜ ᱠᱟᱱᱟ᱾ ᱚᱠᱟ ᱰᱟᱹᱨ? ᱦᱟᱱᱟ ᱰᱟᱹᱨ ᱨᱟᱹᱯᱩᱫ ᱟᱠᱟᱱᱟ᱾ ᱟᱹᱰᱤ ᱠᱚᱰᱟ ᱫᱟᱨᱮᱜ ᱠᱟᱱ ᱫᱚ ᱱᱚᱣᱟ ᱢᱟ᱾ ᱪᱮᱛᱟᱱ ᱥᱮᱫ ᱢᱟ ᱵᱟᱭ ᱫᱟᱨᱮᱜ ᱠᱟᱱ᱾ ᱦᱮᱸ? ᱟᱹᱰᱤ ᱡᱳᱨ ᱢᱮᱱᱟᱜ ᱠᱚᱣᱟ᱾ ᱵᱮᱠᱟᱨ ᱱᱟᱦᱟᱜ ᱮᱢ ᱜᱮᱨ ᱦᱚᱪᱚᱜ ᱞᱟᱹᱜᱤᱫ᱾ ᱩᱱᱟᱹᱜ ᱢᱚᱴᱟ ᱦᱚᱲ ᱚᱱᱟ ᱰᱟᱝ ᱨᱮᱱ᱾ ᱟᱭᱳ, ᱟᱭᱳ᱾ ᱵᱚᱛᱚᱨ ᱜᱮᱞᱤᱧ ᱧᱮᱞᱮᱫ ᱢᱮᱭᱟ ᱪᱮ ᱵᱟᱝ? ᱞᱟᱭᱤᱵᱷ ᱴᱮᱞᱤᱠᱟᱥᱴ ᱟᱞᱚ ᱦᱩᱭᱩᱜ ᱢᱟ᱾ ᱯᱷᱚᱜ᱾ ᱯᱷᱟᱜ ᱯᱷᱚᱜ ᱵᱟᱝᱟ᱾ ᱵᱩᱨᱩ ᱫᱤᱥᱚᱢ ᱠᱚᱲᱟ ᱠᱟᱱᱟᱢ᱾ ᱨᱚᱦᱚᱲ ᱰᱟᱹᱨ ᱠᱚᱨᱮ ᱟᱞᱚᱢ ᱥᱟᱵᱚᱜᱼᱟ᱾ ᱴᱮᱞᱮᱱᱴ ᱢᱮᱱᱟᱜ ᱜᱮᱭᱟ ᱵᱟ᱾ ᱚᱠᱟᱭᱱᱟᱭ ᱵᱟ? ᱵᱟᱯᱟ ᱫᱚ᱾ ᱦᱮᱸ᱾ ᱧᱩᱨ ᱮᱦᱚᱵ ᱜᱚᱫ ᱠᱮᱫᱟᱭ᱾ ᱮᱠᱪᱩᱭᱮᱞᱤ, ᱠᱷᱟᱥ ᱠᱚᱨᱮ ᱫᱚ ᱱᱟᱦᱟᱜ, ᱦᱟᱯᱮ ᱵᱟᱝ, ᱧᱩᱨ ᱞᱮᱱ ᱜᱮᱠᱚ, ᱵᱟᱜ ᱡᱟᱣᱟ᱾ ᱨᱚᱦᱚᱲ ᱵᱟᱠᱷᱨᱟ ᱜᱮ ᱱᱟᱦᱟᱜ ᱥᱯᱮᱥᱟᱞ ᱫᱚ ᱤᱫᱤ ᱦᱩᱭᱩᱜ ᱠᱟᱱᱟ᱾ ᱢᱟᱨᱟᱝ ᱢᱟᱨᱟᱝ ᱠᱚ ᱜᱚᱜ ᱠᱚᱢ᱾ ᱳ ᱵᱷᱟᱭ ᱥᱟᱵ᱾ ᱦᱮᱸ? ᱦᱤᱞᱟᱹᱣ ᱞᱮᱠᱷᱟᱱ ᱫᱚ ᱵᱤᱥᱠᱟᱹᱞᱚᱜᱼᱟ ᱠᱚ᱾ ᱱᱩᱠᱩ ᱛᱟᱵᱚ ᱦᱟᱣ, ᱧᱮᱞ ᱠᱚᱯᱮ᱾ ᱠᱚ ᱜᱮᱠᱚ ᱞᱚᱠᱚ ᱦᱚᱪᱚ ᱠᱟᱱᱟ, ᱵᱟᱠᱚ ᱛᱤᱭᱳᱜ ᱦᱚᱪᱚᱣᱟᱜ ᱠᱟᱱᱟ᱾ ᱚᱱᱟᱛᱮ ᱰᱟᱝ ᱛᱮ ᱛᱤᱭᱳᱜ ᱠᱟᱛᱷᱟ ᱫᱚ ᱰᱟᱝ ᱟᱹᱣᱨᱤ ᱥᱮᱴᱮᱨᱚᱜᱼᱟ᱾ ᱟᱨ ᱪᱟᱸᱫᱚ ᱛᱟᱵᱚ ᱦᱟᱱᱮ ᱦᱟᱹᱥᱩᱨᱚᱜ ᱪᱮᱛᱟᱱ ᱨᱮ᱾ ᱦᱟᱯᱮ ᱢᱟ᱾ ᱫᱮᱡᱚᱜ ᱠᱟᱱᱟ ᱯᱟᱨᱟ ᱪᱮᱛᱟᱱ ᱥᱮᱱ᱾ ᱟᱢ ᱴᱷᱮᱱ? ᱪᱮᱫ ᱚᱱᱟ ᱦᱤᱸᱥᱟᱹ ᱜᱮᱭᱟ ᱠᱚ ᱥᱮ ᱪᱮᱫ? ᱣᱟᱣ᱾ ᱯᱚᱥᱟᱜᱮᱫ ᱠᱚᱣᱟ ᱪᱮ? ᱵᱟᱹᱵᱩ ᱦᱟᱞᱟᱝ ᱞᱟᱹᱜᱤᱫ ᱦᱚᱨᱚᱵᱚᱨᱚ ᱡᱚᱦᱚᱜ ᱠᱟᱱᱟ᱾ ᱪᱮ ᱵᱟᱝ? ᱦᱟᱯᱮ ᱪᱮ, ᱢᱤᱫ ᱫᱷᱟᱣ ᱛᱮ ᱱᱟᱜ ᱵᱚ ᱦᱟᱞᱟᱝ ᱠᱚᱣᱟ᱾ ᱦᱟᱯᱮ ᱵᱟ᱾ ᱠᱤᱱ ᱟᱹᱜᱩ ᱠᱮᱜᱼᱟ᱾ ᱪᱮᱫ ᱪᱚ ᱠᱟᱰᱟ ᱤᱭᱟᱹᱭ ᱢᱮᱱ ᱟᱠᱟᱫ᱾ ᱠᱟᱰᱟ ᱢᱚᱱᱛᱚᱨ᱾ ᱵᱟᱠᱚ ᱜᱮᱨᱮᱫ ᱢᱮᱱᱛᱮ? ᱜᱮᱜᱮᱨ ᱠᱟᱱ ᱜᱮᱭᱟ ᱠᱚ᱾ ᱵᱟᱨᱦᱮ ᱥᱮᱫ ᱠᱷᱚᱱ ᱠᱚ ᱧᱮᱞ ᱧᱟᱢᱚᱜ ᱠᱟᱱᱟ᱾ ᱞᱟᱛᱟᱨ ᱠᱚᱨᱮ ᱤᱭᱟᱹ ᱠᱚᱜ ᱠᱚᱣᱟ᱾ ᱟᱨ ᱛᱤᱭᱳᱜ ᱦᱩᱭ ᱜᱚᱫ ᱠᱮᱫ ᱠᱚᱣᱟᱞᱮ ᱛᱟᱵᱚᱱ ᱢᱤᱫ ᱵᱚᱨᱟ᱾ ᱛᱚᱞ ᱨᱮᱱᱟᱜ ᱵᱟᱭ ᱦᱩᱭᱩᱜ ᱛᱟᱵᱚᱱᱟ᱾ ᱥᱟᱵ ᱦᱚᱸ᱾ ᱟᱨ ᱱᱤᱛᱚᱜ ᱫᱚ ᱨᱩᱣᱟᱹᱲ ᱦᱩᱭᱩᱜ ᱠᱟᱱᱟ᱾ ᱦᱟᱱᱠᱟᱛᱮ ᱵᱟᱹᱵᱩ ᱟᱡ ᱵᱟᱵᱟ ᱫᱚ ᱜᱚᱜ ᱠᱮᱜᱼᱟᱭ ᱵᱚᱨᱟ, ᱟᱨ ᱟᱹᱞᱤᱧ ᱫᱚ ᱱᱚᱝᱠᱟ ᱛᱮᱞᱮ ᱚᱰᱚᱠᱚᱜ ᱠᱟᱱᱟ᱾ ᱪᱚᱞᱚ, ᱵᱟᱢ ᱪᱟᱞᱟᱜᱼᱟ? ᱢᱟᱥᱟ᱾ ᱩᱱᱠᱤᱱ ᱵᱟᱵᱟ ᱛᱟᱹᱠᱤᱱ ᱫᱚ ᱱᱚᱣᱟ ᱠᱚ ᱛᱟᱵᱚ ᱮᱠᱮᱱ ᱠᱟᱹᱦᱩᱣᱟᱹ ᱫᱟᱨᱮ ᱜᱮ ᱯᱮᱨᱮᱡ ᱮᱱᱟ᱾ ᱦᱟᱹᱱᱤ ᱫᱚ ᱦᱟᱱᱠᱟᱛᱮ ᱪᱟᱞᱟᱣᱮᱱᱟ, ᱜᱚᱜ ᱤᱫᱤ ᱠᱮᱜᱼᱟᱭ᱾ ᱚᱸᱰᱮ ᱥᱮᱴᱮᱨᱚᱜ ᱠᱟᱱᱟ, ᱪᱚᱞᱚ᱾ ᱟᱢ ᱚᱱᱟ ᱡᱟᱹᱱᱩᱢ ᱯᱤᱫ ᱮ ᱫᱟᱞᱮᱜᱼᱟᱭ᱾ ᱚᱱᱟ ᱡᱟᱹᱱᱩᱢ ᱛᱮ ᱡᱟᱹᱱᱩᱢ ᱮᱱᱟ ᱛᱤᱨᱮ᱾ ᱪᱚᱞᱚ, ᱪᱚᱞᱚ, ᱚᱱᱟ ᱥᱩᱥᱩ ᱞᱮᱠᱷᱟᱱ ᱫᱚ ᱱᱤᱛᱚᱜ ᱫᱚ ᱵᱟᱭ ᱜᱟᱱᱚᱜᱼᱟ, ᱠᱟᱛᱷᱟ ᱢᱟ ᱵᱟᱢ ᱟᱸᱡᱚᱢᱟ᱾ ᱪᱮᱫ ᱞᱮᱠᱟᱨᱮᱢ ᱡᱟᱹᱱᱩᱢ ᱮᱱᱟ ᱛᱚᱵᱮ? ᱚᱱᱟ ᱪᱮᱫ ᱠᱷᱟᱹᱛᱤᱨᱮᱢ ᱫᱟᱞᱮᱫ ᱛᱟᱦᱮᱸᱫ? ᱟᱡ ᱨᱟᱹᱜᱤᱭᱮᱱᱟ ᱫᱷᱤᱨᱮ, ᱟᱹᱰᱤ ᱡᱳᱨ ᱫᱷᱤᱨᱤ ᱢᱮᱱᱟᱜᱼᱟ᱾ ᱛᱮᱦᱮᱧ ᱫᱚ ᱛᱟᱵᱚ ᱯᱩᱨᱟᱹ ᱮᱠᱥᱮᱥ ᱞᱚᱞᱚ᱾ ᱮᱠᱥᱮᱥ ᱞᱚᱞᱚ ᱠᱟᱱᱟ, ᱮᱠᱥᱮᱥ᱾ ᱱᱤᱛᱚᱜ ᱮᱱᱟᱝ ᱠᱟᱹᱡ ᱱᱟᱥᱮᱱᱟᱜ ᱥᱟᱱᱛᱤ ᱫᱷᱟᱨᱟᱧ ᱵᱩᱡᱷᱟᱹᱣ ᱠᱮᱫᱟ᱾ ᱱᱤᱛᱚᱜ ᱦᱳᱭ, ᱨᱮᱭᱟᱲ ᱫᱷᱟᱨᱟ᱾ ᱟᱞᱮ ᱦᱚᱸ ᱨᱩᱣᱟᱹᱲᱟᱞᱮ ᱪᱮ ᱪᱮᱫ ᱞᱮᱠᱟ? ᱵᱟᱭ ᱛᱟᱦᱮᱸ ᱦᱚᱪᱚ ᱟᱹᱞᱤᱧ ᱠᱟᱱᱟ ᱪᱮ ᱪᱮᱫ ᱞᱮᱠᱟ? ᱪᱮᱫ ᱞᱮᱠᱟ? ᱪᱮᱫ ᱞᱮᱠᱟ? ᱵᱟᱹᱧ ᱛᱟᱦᱮᱸ ᱦᱚᱪᱚ ᱟᱹᱵᱤᱱ ᱠᱟᱱᱟ᱾ ᱪᱮᱫᱟᱜ? ᱚᱱᱟ ᱛᱮᱜᱮ᱾ ᱪᱮᱫᱟᱜ? ᱚᱱᱟ ᱛᱮᱜᱮ᱾ ᱞᱟᱹᱭ ᱢᱮ᱾ ᱟᱨ ᱠᱤᱪᱷᱩ ᱫᱤᱱ ᱦᱩᱭ ᱞᱮᱱ ᱛᱟᱦᱮᱱ ᱵᱤᱱ᱾ ᱢᱟᱱᱮ? ᱢᱟᱱᱮ, ᱦᱮᱞᱳ᱾ ᱠᱨᱤᱠᱮᱴ ᱮᱱᱮᱡ ᱮᱢ ᱪᱟᱞᱟᱣ ᱠᱟᱱᱟ ᱨᱚᱦᱚᱲ ᱠᱟᱜᱼᱟ ᱠᱚ ᱩᱞ᱾ ᱩᱞ ᱠᱚ ᱨᱚᱦᱚᱲ ᱠᱟᱜᱼᱟ᱾ ᱱᱚᱣᱟ ᱫᱚ ᱦᱮᱲᱮᱢ ᱫᱷᱟᱨᱟ ᱩᱞ ᱠᱟᱱᱟ ᱜᱚ, ᱱᱚᱣᱟ ᱵᱟᱲᱜᱮ ᱨᱮ᱾ ᱟᱨ ᱱᱚᱜᱼᱚᱭ ᱢᱟᱹᱨᱤᱪ᱾ ᱪᱮᱫ ᱤᱫᱤ ᱥᱟᱱᱟᱭᱮᱫ ᱢᱮᱭᱟ? ᱵᱟᱜᱟᱱ ᱴᱷᱤᱠᱟᱹᱬ ᱵᱟᱝ ᱛᱟᱢᱟ? ᱤᱫᱤ ᱧᱚᱜ ᱟᱞᱮ᱾ ᱦᱮᱸ? ᱫᱚᱦᱲᱟ ᱞᱟᱝ ᱛᱚᱵᱮ᱾ ᱨᱚᱦᱚᱲ ᱠᱟᱱᱟ ᱥᱮ ᱵᱟᱝ? चलो, चलो। भागते हैं। ᱱᱩᱭ ᱢᱟ, ᱱᱟᱠᱟ, ᱱᱟᱠᱟ᱾ ᱟᱬᱜᱚᱱ ᱢᱮ᱾ ᱮᱢ ᱠᱚ ᱮᱢᱟᱢ᱾ ᱟᱲᱟᱜ ᱞᱮ ᱥᱤᱫᱮᱜᱼᱟ ᱛᱟᱵᱚ᱾ ᱪᱮᱫ ᱠᱟᱴᱟ ᱜᱚ? ᱰᱟᱝᱨᱟ ᱠᱟᱴᱟ᱾ ᱰᱟᱝᱨᱟ ᱠᱟᱴᱟ᱾ ᱵᱞᱟᱰ ᱰᱷᱮᱨᱚᱜᱼᱟ ᱡᱟᱦᱟᱸᱭᱟᱜ ᱠᱚ ᱥᱚᱴᱚᱜ ᱠᱟᱱᱟ᱾ ᱚᱸᱰᱮ ᱢᱮᱱᱟᱜᱼᱟ᱾ ᱡᱩᱥ ᱵᱮᱱᱟᱣ ᱠᱟᱛᱮ ᱠᱚ ᱧᱩᱭᱟ᱾ ᱟᱨ ᱨᱩᱣᱟᱹᱲ ᱮᱱᱟᱞᱮ ᱛᱟᱵᱚ ᱚᱲᱟᱜ ᱦᱟᱸᱰᱮ ᱠᱷᱚᱱ ᱫᱚ, ᱢᱟᱢᱚ ᱚᱲᱟᱜ ᱠᱷᱚᱱ ᱫᱚ᱾ ᱟᱨ ᱱᱤᱛᱚᱜ ᱵᱤᱨᱥᱟ ᱢᱩᱱᱰᱟ ᱯᱟᱨᱠ ᱱᱟᱭᱤᱴ ᱵᱷᱤᱭᱩ ᱞᱮ ᱧᱮᱞ ᱛᱟᱨᱟᱭᱮᱜᱼᱟ᱾ ᱵᱤᱨᱥᱟ ᱢᱩᱱᱰᱟ᱾ ᱵᱤᱨᱥᱟ ᱢᱩᱱᱰᱟ᱾ ᱵᱤᱨ ᱵᱤᱨᱥᱟ ᱢᱩᱱᱰᱟ᱾ ᱟᱨ ᱵᱟᱹᱵᱩ ᱯᱩᱨᱟᱹ ᱡᱤᱫᱽᱫᱤ ᱠᱮᱜᱼᱟ᱾ ᱵᱚᱞᱚᱱᱟ ᱵᱚ, ᱵᱚᱞᱚᱱᱟ ᱵᱚ᱾ ᱧᱮᱞ ᱥᱟᱱᱟᱧ ᱠᱟᱱᱟ᱾ ᱪᱮᱫ ᱠᱚ ᱱᱟᱜ ᱮ ᱧᱮᱞᱟ? ᱵᱟᱹᱛᱤ ᱠᱚ᱾ ᱡᱷᱟᱯ ᱡᱷᱩᱯ᱾ ᱚᱸᱰᱮ ᱟᱹᱪᱩᱨ ᱜᱚᱫ ᱠᱟᱜ ᱨᱤᱝ᱾ ᱪᱚᱞᱚ᱾ ᱪᱚᱞᱚ ᱥᱮ ᱱᱟ᱾ ᱵᱚᱛᱚᱨᱚᱜ ᱠᱟᱱᱟᱭ᱾